ᱚᱱᱟ ᱵᱟᱢ ᱯᱟᱹᱛᱭᱟᱹᱜᱼᱟ, ᱱᱚᱜᱼᱚᱭ ᱡᱮ ᱯᱩᱞᱤᱥ ᱪᱟᱹᱠᱨᱤ ᱥᱮ, ᱥᱟᱨᱟ ᱜᱷᱟᱹᱲᱤ ᱜᱮ ᱰᱤᱭᱩᱴᱤ, ᱰᱤᱭᱩᱴᱤ, ᱰᱤᱭᱩᱴᱤ᱾ ᱦᱳᱭ᱾ ᱡᱚᱢ ᱵᱤᱫᱟᱹᱞ ᱛᱮᱫᱚ ᱮᱠᱮᱱ ᱨᱚᱦᱚᱲ ᱨᱩᱴᱤ᱾ ᱪᱮᱫᱟᱜ ᱭᱟ ᱵᱟᱢ ᱤᱡᱟ ᱠᱩᱴᱤ ᱠᱩᱴᱤ? ᱮ, ᱟᱹᱰᱤ ᱪᱚᱨᱚᱠ ᱠᱟᱱᱟ, ᱟᱞᱚᱯᱮ ᱞᱟᱸᱫᱟᱭᱟ᱾ ᱟᱹᱰᱤ ᱪᱚᱨᱚᱠ ᱠᱟᱱᱟ᱾ ᱞᱟᱸᱫᱟ ᱠᱟᱜ ᱢᱮ᱾ ᱞᱟᱸᱫᱟ ᱜᱮ ᱫᱩᱥᱨᱟᱹ᱾ ᱞᱟᱸᱫᱟ ᱫᱩᱥᱨᱟᱹ᱾ ᱦᱮᱸ, ᱱᱚᱣᱟ ᱯᱩᱞᱤᱥ ᱪᱟᱹᱠᱨᱤ ᱫᱚ ᱥᱮ, ᱥᱟᱨᱟ ᱜᱷᱟᱹᱲᱤ ᱜᱮ ᱰᱤᱭᱩᱴᱤ, ᱰᱤᱭᱩᱴᱤ, ᱰᱤᱭᱩᱴᱤ᱾ ᱦᱳᱭ᱾ ᱦᱮᱸ? ᱦᱳᱭ, ᱥᱟᱨ᱾ ᱥᱟᱞᱟ ᱡᱚᱢ ᱵᱤᱫᱟᱹᱞ ᱛᱮᱫᱚ ᱮᱠᱮᱱ ᱨᱚᱦᱚᱲ ᱨᱩᱴᱤ᱾ ᱨᱩᱴᱤ᱾ ᱪᱮᱫᱟᱜ ᱭᱟ ᱵᱟᱢ ᱤᱡᱟ ᱠᱩᱴᱤ ᱠᱩᱴᱤ? ᱦᱳᱭ, ᱥᱟᱨ᱾ ᱥᱟᱹᱨᱤ ᱥᱮ ᱵᱟᱝ? ᱦᱳᱭ, ᱥᱟᱨ᱾ ᱚᱠᱚᱭ ᱠᱚ ᱯᱟᱞᱮ ᱪᱚᱝ ᱠᱚᱢᱯᱞᱮᱱ ᱚᱞ ᱠᱚ ᱦᱤᱡᱩᱜ ᱠᱟᱱᱟ, ᱜᱟᱹᱰᱤ ᱥᱟᱰᱮ ᱠᱚᱧ ᱟᱸᱡᱚᱢᱮᱫ᱾ ᱦᱳᱭ, ᱥᱟᱨ, ᱟᱸᱡᱚᱢᱚᱜ ᱠᱟᱱᱟ ᱜᱟᱹᱰᱤ ᱥᱟᱰᱮ᱾ ᱠᱚᱢᱯᱞᱮᱱ ᱚᱞ ᱯᱟᱞᱮ ᱟᱵᱚ ᱴᱷᱮᱱ ᱜᱮᱠᱚ ᱦᱤᱡᱩᱜ ᱠᱟᱱᱟ᱾ ᱦᱮᱸ ᱥᱮ? ᱦᱳᱭ, ᱪᱮᱫ ᱪᱚᱝ᱾ ᱴᱷᱤᱠ ᱜᱮᱭᱟ, ᱵᱚᱱ ᱧᱮᱞ ᱠᱚᱣᱟ ᱡᱟᱦᱟᱸᱭ ᱜᱮᱠᱚ ᱦᱩᱭ ᱠᱚᱜ᱾ ᱩᱯᱷ, ᱭᱟ, ᱥᱟᱯᱲᱟᱜ ᱛᱟᱵᱚᱱ ᱯᱮ, ᱵᱟᱠᱷᱟᱡ ᱠᱚ ᱞᱟᱹᱭᱟ ᱱᱩᱠᱩ ᱥᱟᱞᱟ ᱯᱩᱞᱤᱥ ᱫᱩᱫᱲᱩᱢ ᱠᱟᱱᱟ ᱠᱚ᱾ ᱟᱢ ᱛᱤᱸᱜᱩ ᱩᱛᱟᱹᱨᱚᱜ᱾ ᱟᱢ ᱫᱩᱲᱩᱵ, ᱫᱩᱲᱩᱵ᱾ ᱵᱟᱥ, ᱵᱟᱝ᱾ ᱱᱤᱭᱟᱹ ᱥᱟᱨ, ᱡᱤᱱᱥ ᱢᱟᱱᱮ, ᱟᱨ ᱞᱟᱹᱭ ᱠᱮᱫ᱾ ᱡᱤᱱᱥ ᱫᱚ ᱵᱟᱝᱟ᱾ ᱟᱫᱚ? ᱩᱱᱤ ᱫᱚ, ᱢᱟᱱᱮ, ᱪᱮᱫ ᱞᱮᱠᱟᱱ ᱠᱚᱞᱚᱨ ᱯᱟᱹᱧᱪᱤ ᱥᱟᱹᱲᱤ ᱵᱟᱸᱫᱮ ᱞᱮᱫ ᱛᱟᱦᱮᱸᱱᱮ? ᱵᱟᱝᱟ᱾ ᱟᱢᱮᱢ ᱞᱟᱹᱭᱟ, ᱵᱟᱝᱟ, ᱚᱱᱠᱟ ᱫᱚ ᱪᱮᱫ ᱦᱚᱸ ᱵᱟᱭ ᱦᱚᱨᱚᱜ ᱞᱮᱫᱼᱟ᱾ ᱚᱸᱰᱮ ᱫᱚ ᱥᱮ ᱤᱧ ᱞᱟᱹᱭᱟ, ᱮᱱᱛᱮ ᱥᱟᱞᱟ ᱥᱟᱵᱟᱜ ᱛᱮᱢ ᱫᱚᱦᱚᱭ ᱠᱟᱱᱟ᱾ ᱚᱦᱚ᱾ ᱪᱮᱫ ᱤᱧ ᱢᱮᱱᱟ, ᱵᱩᱡᱷᱟᱹᱣᱮᱫᱼᱟ? ᱦᱮᱸ᱾ ᱚᱱᱟ ᱰᱟᱭᱞᱚᱜ ᱦᱮᱱᱟᱜᱼᱟ᱾ ᱚᱦᱚ᱾ ᱥᱟᱵᱟᱜ ᱛᱮᱢ ᱫᱚᱦᱚᱭ ᱠᱟᱱᱟ, ᱞᱟᱡᱟᱣ ᱵᱟᱢ ᱵᱩᱡᱷᱟᱹᱣᱮᱫᱼᱟ, ᱥᱟᱵᱟᱜ ᱛᱮᱢ ᱫᱚᱦᱚᱭ ᱠᱟᱱᱟ᱾ ᱵᱩᱡᱷᱟᱹᱣᱮᱫᱼᱟ? ᱤᱧ ᱫᱚ ᱪᱮᱫ ᱤᱧ ᱞᱟᱹᱭᱟ ᱦᱟᱸᱜ? ᱟᱢ ᱫᱚᱢ ᱞᱟᱹᱭᱟ, ᱵᱟᱝᱟ ᱥᱟᱨ, ᱚᱱᱠᱟ ᱢᱟ ᱪᱮᱫ ᱦᱚᱸ ᱵᱟᱭ ᱦᱚᱨᱚᱜ ᱞᱮᱫᱼᱟ᱾ ᱚᱦᱚ᱾ ᱵᱩᱡᱷᱟᱹᱣ? ᱵᱟᱝᱟ ᱥᱟᱨ, ᱚᱱᱠᱟ ᱫᱚ ᱵᱟᱭ ᱦᱚᱨᱚᱜ ᱵᱟᱸᱫᱮ ᱟᱠᱟᱫ ᱛᱟᱦᱮᱸᱫ᱾ ᱪᱮᱫ ᱦᱚᱸ ᱵᱟᱭ ᱦᱚᱨᱚᱜ ᱵᱟᱸᱫᱮ ᱟᱠᱟᱫ? ᱵᱟᱝᱟ ᱥᱟᱨ᱾ ᱢᱤᱫᱴᱟᱝ ᱜᱟᱱ ᱰᱨᱮᱥ, ᱥᱟᱹᱲᱤ? ᱵᱟᱝᱟ ᱥᱟᱨ᱾ ᱡᱤᱱᱥ? ᱪᱮᱫ ᱦᱚᱸ ᱵᱟᱝᱟ? ᱵᱟᱝᱟ᱾ ᱦᱮᱸ? ᱚᱦᱚᱸ᱾ ᱪᱮᱫ ᱦᱚᱸ ᱵᱟᱝᱟ? ᱵᱟᱝᱟ ᱥᱟᱨ᱾ ᱥᱟᱞᱟ ᱥᱟᱵᱟᱜ ᱛᱮᱢ ᱫᱚᱦᱚᱭ ᱠᱟᱱᱟ ᱥᱤᱢ ᱫᱚ, ᱥᱟᱵᱟᱜ ᱛᱮ᱾ ᱭᱟ, ᱟᱞᱚᱢ ᱞᱟᱸᱫᱟᱭᱟ᱾ ᱟᱹᱞᱤᱧ ᱫᱚᱞᱤᱧ ᱥᱤᱨᱤᱭᱟᱥᱚᱜ ᱠᱟᱱᱟ, ᱟᱢ ᱞᱟᱸᱫᱟᱭᱟ᱾ ᱞᱟᱸᱫᱟᱭᱟ᱾ ᱟᱞᱚᱢ ᱞᱟᱸᱫᱟᱭᱟ᱾ ᱠᱩᱡ ᱮᱱᱟᱝ ᱠᱷᱚᱱᱮ ᱪᱷᱩᱴᱟᱹᱣ ᱟᱠᱟᱱᱟ᱾ ᱢᱟ, ᱢᱟ, ᱫᱩᱥᱨᱟᱹ᱾ ᱯᱩᱨᱟᱹ ᱟᱞᱚᱢ ᱞᱟᱸᱫᱟᱭᱟ, ᱯᱩᱨᱟᱹ, ᱵᱟᱹᱧ ᱞᱟᱸᱫᱟᱭᱟ᱾ ᱯᱩᱨᱟᱹ ᱥᱤᱨᱤᱭᱟᱥ ᱯᱩᱨᱟᱹ᱾ ᱦᱳᱭ᱾ ᱦᱮᱸ᱾ ᱪᱚᱞᱚ, ᱦᱮᱸ᱾ ᱵᱷᱩᱞ ᱜᱚᱫ ᱠᱟᱹᱧ ᱥᱟᱨ, ᱵᱟᱹᱧ ᱴᱷᱤᱠᱟᱹ ᱫᱟᱲᱮᱭᱟᱫᱟ᱾ ᱛᱚᱵᱮ ᱚᱱᱟ ᱤᱡᱽᱡᱚᱛ ᱢᱚᱦᱚᱛ ᱯᱩᱨᱟᱹ ᱦᱚᱲ ᱛᱟᱞᱟᱨᱮᱢ ᱱᱤᱞᱟᱹᱢᱮᱜᱼᱟ᱾ ᱥᱟᱨ, ᱤᱧᱤᱧ ᱵᱷᱟᱹᱵᱤᱭᱮᱫᱼᱟ ᱯᱟᱞᱮᱱ ᱚᱱᱟ ᱠᱷᱟᱹᱛᱤᱨ ᱛᱮ ᱢᱟᱱᱮ ᱢᱤᱫ ᱫᱤᱱ ᱨᱮ ᱯᱮᱭᱟ ᱵᱤᱞᱟᱹᱭᱮᱜᱼᱟ᱾ ᱤᱧ ᱦᱚᱨᱚᱜ ᱵᱟᱸᱫᱮ ᱦᱚᱪᱚᱭ ᱠᱟᱱᱟ᱾ ᱟᱹᱰᱤ ᱯᱚᱭᱮᱱᱴ ᱠᱟᱛᱷᱟ᱾ ᱤᱧ ᱫᱚ ᱵᱟᱹᱧ ᱵᱷᱟᱹᱵᱤ ᱞᱮᱜᱼᱟ ᱱᱚᱣᱟ ᱞᱟᱹᱭ᱾ ᱟᱹᱰᱤ ᱯᱚᱭᱮᱱᱴ ᱠᱟᱛᱷᱟ᱾ ᱚᱱᱟ ᱠᱷᱟᱹᱛᱤᱨ ᱯᱟᱞᱮ ᱢᱤᱫ ᱫᱤᱱ᱾ ᱟᱹᱰᱤ ᱞᱚᱡᱤᱠ ᱦᱮᱱᱟᱜᱼᱟ ᱱᱚᱣᱟ ᱠᱟᱛᱷᱟ ᱨᱮ, ᱟᱹᱰᱤ ᱞᱚᱡᱤᱠ ᱦᱮᱱᱟᱜᱼᱟ᱾ ᱢᱟᱱᱮ ᱤᱧ ᱵᱟᱹᱧ ᱵᱟᱲᱟᱭᱟ᱾ ᱢᱤᱫ ᱫᱤᱱ ᱨᱮ ᱚᱱᱟ ᱠᱷᱟᱹᱛᱤᱨ ᱜᱮ ᱯᱟᱞᱮ ᱯᱮᱭᱟ ᱵᱤᱞᱤ᱾ ᱴᱷᱤᱠ ᱠᱟᱛᱷᱟᱢ ᱞᱟᱹᱭ ᱠᱮᱜᱼᱟ᱾ ᱚᱠᱟ ᱰᱟᱭᱞᱚᱜ ᱪᱮᱫ ᱮᱢ ᱞᱟᱹᱭᱮᱫ ᱛᱟᱦᱮᱸᱫ? ᱨᱤᱯᱤᱴ ᱢᱮ᱾ ᱵᱤᱞᱤᱭᱟ ᱢᱮᱱᱛᱮ ᱥᱟᱵᱟᱜ ᱛᱮᱢ ᱫᱚᱦᱚᱭᱟ, ᱤᱱᱟᱹ ᱯᱚᱨᱮ ᱟᱫᱚ, ᱥᱟᱨ, ᱡᱩᱫᱤ ᱦᱚᱸ ᱫᱚᱛᱚ ᱯᱮᱱᱴ ᱤᱧ ᱦᱚᱨᱚᱜ ᱠᱮᱭᱟ᱾ ᱢᱤᱫᱴᱤᱡ ᱠᱟᱛᱷᱟ᱾ ᱵᱤᱞᱤ ᱢᱟ ᱠᱚᱪᱟ᱾ ᱵᱤᱞᱤᱭᱟᱭ ᱢᱮᱱᱛᱮ ᱤᱧ ᱪᱤᱠᱟᱹᱛᱤᱧ ᱴᱷᱤᱠᱟᱹᱭᱟ? ᱵᱤᱞᱤ ᱢᱟ ᱠᱚᱪᱟ ᱠᱚᱪᱟ᱾ ᱞᱟᱥᱴ ᱨᱮ ᱥᱟᱨ, ᱤᱧ ᱵᱟᱹᱧ ᱴᱷᱤᱠᱟᱹ ᱫᱟᱲᱮᱭᱟᱜ ᱠᱮᱭᱟ ᱛᱤᱱᱟᱹᱜ ᱮ ᱵᱤᱞᱤᱭᱮᱜᱼᱟᱭ᱾ ᱚᱱᱟ ᱦᱚᱸ ᱢᱮᱱᱥᱚᱱ ᱛᱚᱨᱟᱭᱟ᱾ ᱚᱱᱟ ᱦᱚᱸ᱾ ᱦᱮᱸ?